One, two, three. Mohanlal Soren, ᱥᱟᱨᱱᱟ ᱴᱩᱰᱮ ᱤᱭᱩᱴᱩᱵᱽ ᱪᱮᱱᱮᱞ ᱰᱤᱡᱤᱴᱟᱞ ᱟᱠᱷᱲᱟ ᱨᱮ ᱟᱯᱮ ᱥᱟᱱᱟᱢ ᱠᱚ ᱥᱟᱭ ᱥᱟᱭ ᱡᱚᱦᱟᱨ ᱟᱨ ᱥᱟᱶᱛᱮ ᱟᱹᱰᱤ ᱟᱹᱰᱤ ᱥᱟᱨᱦᱟᱣ᱾ ᱛᱮᱦᱮᱧ ᱟᱯᱮ ᱠᱚ ᱛᱟᱞᱟᱨᱮ ᱫᱟᱸᱥᱟᱭ ᱵᱟᱵᱚᱫ ᱥᱮᱫᱟᱭ ᱠᱟᱛᱷᱟ ᱞᱤᱧ᱾ ᱫᱟᱸᱥᱟᱭ ᱧᱩᱛᱩᱢ ᱪᱤᱠᱟᱹᱛᱮ ᱯᱟᱲᱟᱣ? ᱫᱟᱸᱥᱟᱭ ᱟᱲᱟᱝ ᱫᱚ ᱫᱟᱜ ᱥᱟᱭ ᱠᱷᱚᱱ ᱜᱮ ᱦᱮᱡ ᱟᱠᱟᱱᱟ᱾ ᱫᱟᱸᱥᱟᱭ ᱥᱮᱨᱮᱧ ᱢᱟᱲᱟᱝ ᱨᱮ ᱦᱟᱭ ᱦᱟᱭ ᱵᱚᱱ ᱢᱮᱱᱟ᱾ ᱫᱩᱠ ᱟᱠᱚ ᱴᱷᱮᱱ ᱵᱟᱡᱟᱣ ᱮᱱᱟ ᱡᱮ ᱟᱵᱚ ᱚᱱᱛᱮ ᱨᱮ ᱢᱤᱫᱴᱤᱡ ᱢᱮᱨᱚᱢ ᱜᱩᱯᱤ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱟᱛᱳ ᱨᱮ ᱫᱟᱹᱲ ᱪᱟᱞᱟᱣ ᱠᱟᱛᱮ ᱞᱟᱹᱭᱟᱫ ᱠᱚᱣᱟᱭ, ᱵᱟᱝᱢᱟ ᱟᱭᱱᱚᱢ ᱟᱨ ᱠᱟᱡᱚᱞ ᱫᱚ ᱵᱟᱹᱭᱨᱤ ᱠᱚ ᱟᱹᱛᱠᱤᱨ ᱠᱮᱫ ᱠᱤᱱᱟ᱾ ᱱᱚᱣᱟ ᱵᱷᱮᱰᱟ ᱫᱟᱜ ᱦᱚᱨᱟᱣ ᱞᱮᱱ ᱢᱟ ᱟᱨ ᱵᱚᱱ ᱴᱷᱤᱠ ᱜᱮᱭᱟ ᱥᱮ? ᱵᱟᱝᱢᱟ ᱫᱟᱜ ᱟᱹᱥᱩᱲ ᱠᱟᱛᱮ ᱵᱚᱱ ᱫᱟᱬᱟᱱᱟ᱾ ᱠᱷᱟᱱ ᱜᱮ ᱩᱱᱠᱩ ᱞᱟᱹᱲᱦᱟᱹᱭ ᱨᱮᱭᱟᱜ ᱥᱟᱯᱟᱵ ᱠᱚ ᱥᱟᱡᱟᱣ ᱠᱮᱜᱼᱟ᱾ ᱤᱱᱟᱹ ᱨᱮ ᱵᱟᱱᱟᱢ ᱠᱚ ᱦᱟᱯᱮ ᱜᱚ, ᱦᱟᱯᱮ ᱜᱚ, ᱡᱷᱩᱸᱫᱽᱨᱟᱹᱜ ᱠᱟᱱ ᱫᱚ, ᱚᱱᱟ ᱵᱟᱵᱤᱱ ᱮᱰᱡᱟᱥᱴ ᱞᱮᱫ? ᱫᱩᱠ ᱨᱮᱭᱟᱜ ᱠᱟᱛᱷᱟ, ᱩᱱᱠᱩ ᱵᱟᱝ ᱠᱚ ᱧᱟᱢ ᱫᱟᱲᱮᱭᱟᱫ ᱠᱚᱣᱟ᱾ ᱟᱫᱚ ᱩᱱᱠᱩ ᱦᱟᱭᱨᱮ ᱦᱟᱭ ᱠᱟᱛᱮ ᱚᱲᱟᱜ ᱛᱮᱠᱚ ᱨᱩᱣᱟᱹᱲ ᱦᱮᱡ ᱮᱱᱟ᱾ ᱚᱸᱰᱮ ᱫᱚ᱾ ᱚᱱᱠᱟ ᱞᱮᱠᱟᱛᱮ ᱟᱵᱚᱨᱤᱱ ᱵᱚᱸᱜᱟ ᱫᱟᱲᱮ ᱟᱭᱱᱚᱢ ᱠᱟᱡᱚᱞ ᱟᱨ ᱫᱮᱵᱤ ᱟᱨ ᱫᱩᱨᱜᱟᱹ᱾ ᱢᱩᱪᱟᱹᱫ ᱨᱮ ᱢᱤᱫᱴᱤᱡ ᱫᱟᱸᱥᱟᱭ ᱥᱮᱨᱮᱧ ᱵᱚᱱ ᱟᱸᱡᱚᱢ ᱞᱮᱜᱮ᱾ ᱦᱟᱭ ᱨᱮ ᱦᱟᱭ, ᱦᱟᱭ ᱨᱮ ᱦᱟᱭ, ᱚᱛᱚᱢᱟ ᱫᱤᱥᱚᱢ ᱨᱮ ᱜᱩᱨᱩ ᱦᱚᱸ ᱵᱷᱩᱣᱟᱹᱝ ᱥᱟᱰᱮ ᱠᱟᱱ᱾ ᱦᱟᱭ ᱨᱮ ᱦᱟᱭ, ᱥᱮᱨᱢᱟ ᱫᱤᱥᱚᱢ ᱨᱮ ᱜᱩᱨᱩ ᱦᱚᱸ ᱠᱟᱸᱥᱟ ᱨᱟᱣᱟ ᱟᱠᱟᱱ᱾ ᱚᱱᱟ ᱜᱮ ᱟᱨ ᱢᱤᱫ ᱫᱷᱟᱣ᱾ ᱦᱟᱭ ᱨᱮ ᱦᱟᱭ, ᱦᱟᱭ ᱨᱮ ᱦᱟᱭ, ᱚᱛᱚᱢᱟ ᱫᱤᱥᱚᱢ ᱨᱮ ᱜᱩᱨᱩ ᱦᱚᱸ᱾ ᱵᱷᱩᱣᱟᱹᱝ ᱥᱟᱰᱮ ᱠᱟᱱ ᱥᱮᱨᱢᱟ᱾ ᱫᱮᱦᱮᱞᱮ, ᱫᱮᱦᱮᱞᱮ, ᱫᱮᱦᱮᱞ᱾ ᱵᱷᱩᱴᱮᱞᱮ, ᱵᱷᱩᱴᱮᱞᱮ, ᱵᱷᱩᱴᱮᱞ᱾ ᱦᱮᱸ, ᱟᱨᱚ ᱵᱤᱱ ᱥᱟᱱᱟᱢ ᱠᱷᱮᱨᱣᱟᱲ ᱵᱚᱭᱦᱟ ᱢᱤᱥᱤ ᱠᱚ, ᱥᱟᱨᱱᱟ ᱴᱩᱰᱮ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱡᱮᱢᱚᱱ ᱟᱵᱚ ᱧᱟᱢ᱾